ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱤᱧ ᱯᱟᱥᱮ ᱨᱮ ᱱᱩᱭ ᱡᱟᱦᱟᱸᱭ ᱜᱚᱢᱠᱮ ᱢᱮᱱᱟᱜ ᱠᱚᱣᱟ, ᱚᱠᱚᱭ ᱫᱚ ᱠᱮᱢᱨᱟ ᱥᱟᱢᱟᱝ ᱨᱮᱠᱚ ᱛᱟᱦᱮᱱᱟ, ᱚᱠᱚᱭ ᱫᱚ ᱠᱮᱢᱨᱟ ᱛᱟᱭᱱᱚᱢ ᱨᱮᱠᱚ ᱛᱟᱦᱮᱱᱟ, ᱚᱱᱠᱟᱱ ᱜᱮ ᱦᱚᱲ ᱠᱟᱱᱟ ᱠᱚ᱾ ᱟᱨ ᱱᱩᱭ ᱤᱧ ᱯᱟᱥᱮ ᱨᱮ ᱡᱟᱦᱟᱸᱭ ᱜᱚᱢᱠᱮ ᱢᱮᱱᱟᱭᱟ, ᱱᱩᱭ ᱫᱚ ᱡᱟᱦᱟᱸᱭ ᱠᱚ ᱨᱤᱞ ᱯᱮ, ᱠᱮᱥᱮᱴ ᱨᱮᱯᱮ ᱟᱸᱡᱚᱢ ᱟᱠᱟᱫ ᱛᱟᱵᱚᱱᱟ ᱥᱮᱨᱮᱧ, ᱢᱟᱭᱤᱠ ᱪᱚᱸᱜᱟ ᱨᱮ ᱡᱟᱦᱟᱸᱭ ᱥᱮᱨᱮᱧ ᱯᱮ ᱟᱸᱡᱚᱢ ᱟᱠᱟᱫ ᱛᱟᱵᱚᱱᱟ, ᱵᱚᱠᱥ ᱩᱱ ᱡᱚᱠᱷᱟᱱ ᱵᱟᱝ ᱦᱮᱡ ᱟᱠᱟᱱᱟ, ᱩᱱ ᱡᱚᱠᱷᱟᱱ ᱨᱤᱱᱤᱡ ᱥᱮᱨᱮᱧ ᱜᱟᱹᱠᱷᱩᱲᱤᱭᱟᱹ ᱠᱟᱱᱟᱭ᱾ ᱟᱨ ᱮᱜᱳ ᱪᱟᱢᱯᱟ ᱵᱟᱦᱟ, ᱚᱱᱟ ᱫᱚ ᱡᱟᱦᱟᱸᱭ ᱠᱚᱵᱚᱱ ᱟᱸᱡᱚᱢ ᱟᱠᱟᱫᱟ, ᱱᱩᱠᱩ ᱫᱚ ᱡᱟᱹᱱᱤᱡ ᱛᱤᱥ ᱦᱚᱸ ᱡᱤᱣᱮᱫ ᱡᱤᱵᱚᱱ ᱵᱷᱳᱨ ᱵᱟᱵᱚᱱ ᱦᱤᱲᱤᱧ ᱫᱟᱲᱮᱭᱟᱜᱼᱟ᱾ ᱚᱱᱠᱟᱱ ᱢᱤᱫᱴᱮᱱ ᱜᱟᱹᱠᱷᱩᱲᱟᱱ ᱜᱚᱢᱠᱮ ᱛᱮᱦᱮᱧ ᱫᱩᱨᱜᱟᱹᱯᱩᱨ ᱨᱮ ᱦᱮᱡ ᱟᱠᱟᱱᱟ᱾ ᱱᱩᱭ ᱥᱟᱝ ᱩᱯᱨᱩᱢᱚᱜᱼᱟ ᱵᱚᱱ, ᱚᱠᱚᱭ ᱠᱟᱱᱟᱭ᱾ ᱮᱜᱳ ᱪᱟᱢᱯᱟ ᱵᱟᱦᱟ ᱢᱮᱱ ᱞᱮᱠᱷᱟᱱ ᱡᱟᱹᱱᱤᱡ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱱᱩᱭ ᱢᱮᱞ ᱮᱱᱰ ᱯᱷᱤᱢᱮᱞ ᱵᱟᱱᱟᱨ ᱵᱷᱚᱭᱮᱥ ᱛᱮᱜᱮ ᱱᱩᱱᱟᱹᱜ ᱢᱚᱡᱽ ᱮ ᱥᱮᱨᱮᱧᱮᱫ ᱛᱟᱦᱮᱸᱫ, ᱩᱱ ᱡᱚᱠᱷᱚᱱᱮ ᱦᱟᱦᱟᱲᱟᱜ ᱦᱚᱪᱚᱭᱮᱫ ᱵᱚᱱ ᱛᱟᱦᱮᱸᱫ᱾ ᱠᱤᱪᱷᱩ ᱫᱤᱱ ᱜᱟᱱᱮ ᱟᱫ ᱞᱮᱱᱟ, ᱠᱤᱪᱷᱩ ᱫᱤᱱ ᱜᱟᱱᱮ ᱫᱟᱱᱟᱝ ᱠᱟᱱ ᱛᱟᱦᱮᱸᱫ᱾ ᱟᱫ ᱫᱚ ᱮᱠᱟᱞ ᱵᱟᱝ ᱢᱮᱱ ᱜᱟᱱᱚᱜᱼᱟ᱾ ᱴᱩᱰᱩ ᱜᱚᱢᱠᱮ ᱠᱟᱱᱟᱭ᱾ ᱥᱤᱢᱚᱞ ᱴᱩᱰᱩ ᱢᱮᱱ ᱟᱠᱟᱫ ᱥᱮ ᱦᱮᱞᱠᱟᱣ ᱪᱷᱤᱞᱠᱟᱹᱣ, ᱱᱚᱜᱼᱚ ᱱᱚᱣᱟ ᱠᱚ ᱟᱵᱚ ᱵᱚᱱ ᱫᱤᱥᱟᱹᱭᱟ᱾ ᱟᱨ ᱮᱜᱳ ᱪᱟᱢᱯᱟ ᱵᱟᱦᱟ ᱫᱚ ᱚᱱᱮᱧ ᱢᱮᱱ ᱠᱮᱫ ᱞᱮᱠᱟ, ᱡᱤᱣᱮᱫ ᱡᱤᱵᱚᱱ ᱵᱷᱳᱨ ᱵᱟᱵᱚᱱ ᱦᱤᱲᱤᱧ ᱫᱟᱲᱮᱭᱟᱜᱼᱟ᱾ ᱜᱚᱢᱠᱮ, ᱥᱟᱹᱜᱩᱱ ᱫᱟᱨᱟᱢ᱾ ᱟᱨ ᱥᱟᱶ ᱥᱟᱶᱛᱮ ᱟᱢᱟᱜ ᱠᱟᱹᱴᱤᱡ ᱢᱟ ᱟᱨᱚ ᱩᱯᱨᱩᱢ ᱞᱟᱹᱭ, ᱩᱯᱨᱩᱢ ᱠᱚ ᱢᱟ ᱞᱟᱹᱭ ᱡᱚᱦᱟᱨ ᱜᱮ ᱧᱮᱧᱮᱞᱤᱭᱟᱹ ᱵᱚᱭᱦᱟ ᱠᱚ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱟᱯᱮ ᱠᱚ ᱛᱟᱞᱟᱨᱮ ᱥᱟᱹᱜᱩᱱ ᱡᱚᱦᱟᱨᱤᱧ ᱟᱬᱛᱤ ᱟᱯᱮ ᱠᱟᱱᱟ᱾ ᱱᱚᱣᱟ ᱤᱧ ᱜᱮ ᱯᱷᱟᱹᱜᱩᱱ ᱠᱚᱭᱮᱞ ᱢᱟᱹᱱ ᱥᱤᱢᱚᱞ ᱴᱩᱰᱩ᱾ ᱟᱨ ᱤᱧᱟᱹᱜ ᱡᱚᱱᱢᱚ ᱥᱛᱷᱟᱱ ᱫᱚ ᱛᱟᱦᱮᱸ ᱠᱟᱱᱟ ᱨᱟᱹᱥᱩᱱ ᱪᱚᱯᱟ ᱨᱮ᱾ ᱟᱨ ᱚᱱᱛᱮ ᱠᱷᱚᱱ ᱦᱮᱡ ᱠᱟᱛᱮ ᱟᱞᱮ ᱫᱚ ᱱᱚᱰᱮ ᱵᱟᱱᱟᱢ ᱞᱟᱯᱟᱜ ᱨᱮᱞᱮ ᱛᱟᱦᱮᱱ ᱛᱟᱦᱮᱸᱫ᱾ ᱚᱱᱟ ᱫᱚ ᱤᱥᱴ ᱥᱤᱝᱵᱷᱩᱢ? ᱦᱳᱭ, ᱤᱥᱴ ᱥᱤᱝᱵᱷᱩᱢ, ᱡᱷᱟᱲᱠᱷᱚᱸᱰ᱾ ᱢᱩᱥᱟᱵᱚᱱᱤ ᱯᱨᱚᱠᱷᱚᱸᱰ, ᱜᱷᱟᱴᱥᱤᱞᱟᱹ ᱚᱱᱩᱢᱚᱱᱰᱚᱞ᱾ ᱟᱨ ᱛᱟᱨᱯᱚᱨᱮ ᱚᱸᱰᱮ ᱠᱷᱚᱱ ᱜᱮ ᱤᱧ ᱫᱚ ᱥᱮᱨᱮᱧ ᱵᱟᱵᱚᱫ ᱛᱮᱫᱚᱧ ᱥᱮᱴᱮᱨᱮᱱ ᱛᱟᱦᱮᱸᱫ ᱩᱱ ᱨᱮᱱᱟᱜ ᱫᱚᱨ ᱨᱮ᱾ ᱛᱤᱥ ᱠᱷᱚᱱᱟᱜ ᱮᱢ ᱮᱛᱚᱦᱚᱵ ᱞᱮᱫᱟ ᱱᱚᱣᱟ ᱟᱢᱟᱜ ᱥᱮᱨᱮᱧ? ᱮᱛᱚᱦᱚᱵ ᱠᱷᱚᱱ ᱫᱚ ᱜᱤᱫᱽᱨᱟᱹ ᱠᱷᱚᱱ ᱜᱤᱧ ᱥᱮᱨᱮᱧ ᱟᱠᱟᱫ ᱥᱮᱨᱮᱧ ᱢᱟ, ᱚᱱᱟ ᱥᱟᱫᱷᱚᱱ ᱞᱮᱠᱟᱱ ᱡᱤᱱᱤᱥ ᱦᱩᱭ ᱟᱠᱟᱱᱟ᱾ ᱟᱨ ᱛᱟᱨᱯᱚᱨᱮ ᱮᱛᱚᱦᱚᱵ ᱫᱚ 1985-86 ᱠᱚᱨᱮ ᱫᱚ ᱮᱠᱫᱚᱢ ᱟᱹᱰᱤ ᱦᱩᱞᱪᱩᱞ ᱜᱮ ᱪᱟᱞᱟᱣ ᱮᱱᱟ ᱛᱤᱧ ᱥᱮᱨᱮᱧ ᱠᱚ, ᱡᱟᱦᱟᱸ ᱛᱤᱱᱟᱹᱜ ᱦᱮᱞᱠᱟᱣ ᱪᱷᱤᱞᱠᱟᱹᱣ ᱠᱚᱛᱤᱧ ᱛᱟᱦᱮᱸᱭᱮᱱᱟ᱾ ᱨᱤᱢᱤᱞ ᱨᱩᱢᱩᱞ ᱠᱚ ᱤᱧ ᱵᱤᱪᱟᱹᱨᱤᱧ ᱠᱷᱚᱡᱚᱜ ᱠᱟᱱᱟ, ᱟᱭᱢᱟ ᱠᱮᱥᱮᱴᱥ᱾ ᱦᱮᱸ, ᱩᱱ ᱠᱷᱚᱱᱟᱜ ᱟᱨ ᱥᱩᱯᱟᱨ ᱦᱤᱴ ᱠᱷᱚᱱ ᱛᱟᱦᱮᱸ ᱠᱟᱱ ᱛᱤᱧᱟᱹ ᱤᱧᱟᱹᱜ ᱫᱚ ᱮᱜᱳ ᱪᱟᱢᱯᱟ ᱵᱟᱦᱟ, ᱴᱷᱤᱠ ᱜᱮᱭᱟ᱾ ᱟᱫᱚ ᱜᱚᱴᱟ ᱯᱚᱱᱚᱛ ᱜᱤᱧ ᱫᱟᱬᱟ ᱠᱮᱜᱼᱟ, ᱩᱲᱤᱥᱥᱟ ᱯᱚᱱᱚᱛ, ᱵᱮᱝᱜᱚᱞ ᱯᱚᱱᱚᱛ, ᱟᱨ ᱱᱚᱛᱮ ᱥᱤᱞᱤᱜᱩᱲᱤ, ᱟᱥᱟᱢ, ᱜᱚᱴᱟ ᱱᱚᱣᱟ ᱥᱮᱨᱮᱧ ᱡᱚᱜᱚᱛ ᱯᱟᱦᱴᱟ ᱥᱮᱫ ᱠᱷᱚᱱᱟᱜ, ᱩᱱᱠᱩ ᱠᱷᱚᱱᱟᱜ ᱜᱮ᱾ ᱟᱫᱚ ᱤᱧ ᱫᱚ ᱩᱱᱟᱹᱜ ᱤᱧ ᱥᱚᱫᱚᱨ ᱮᱱᱟ ᱟᱵᱚ ᱡᱚᱛᱚ ᱯᱚᱱᱚᱛ ᱨᱮᱜᱮ᱾ ᱟᱨ ᱦᱳᱭ, ᱟᱨ ᱛᱟᱞᱟ ᱨᱮᱫᱚ ᱪᱮᱫ ᱪᱤᱠᱟᱹᱭᱮᱱᱟ ᱡᱮ ᱛᱟᱞᱟ ᱨᱮᱫᱚ ᱡᱟᱦᱟᱸ ᱢᱟᱲᱟᱝ ᱡᱟᱦᱟᱸ ᱞᱮᱠᱟ ᱛᱟᱦᱮᱸ ᱠᱟᱱᱟ ᱡᱮ ᱟᱞᱮ ᱢᱤᱫᱴᱟᱝ ᱟᱹᱰᱤ ᱪᱮᱦᱨᱟ ᱢᱤᱫᱴᱟᱝ ᱵᱮᱱᱟᱨ, ᱟᱹᱰᱤ ᱟᱭᱢᱟ ᱚᱱᱠᱟ ᱞᱮ, ᱡᱚᱛᱚ ᱩᱲᱤᱥᱥᱟ ᱨᱮᱱ ᱠᱚ ᱛᱟᱦᱮᱸ ᱠᱟᱱᱟ, ᱵᱮᱝᱜᱚᱞ ᱨᱮᱱ ᱠᱚ ᱛᱟᱦᱮᱸ ᱠᱟᱱᱟ, ᱡᱷᱟᱲᱠᱷᱚᱸᱰ ᱨᱮᱱ ᱢᱟ ᱦᱮᱸ ᱜᱮ᱾ ᱟᱨ ᱛᱟᱯᱚᱨᱮ ᱟᱭᱢᱟ ᱚᱱᱠᱟᱱ ᱜᱮ ᱞᱮᱰᱤᱥ ᱠᱚ, ᱡᱮᱱᱴᱥ ᱠᱚ, ᱡᱚᱛᱚ ᱦᱚᱲᱤᱧ ᱦᱟᱹᱨ ᱥᱟᱢᱴᱟᱣ ᱞᱮᱫ ᱠᱚ ᱛᱟᱦᱮᱸ ᱫᱚ ᱚᱱᱟ ᱫᱚᱨ ᱨᱮ᱾ ᱮᱱᱠᱷᱟᱱ ᱦᱟᱹᱨ ᱥᱟᱢᱴᱟᱣ ᱠᱟᱛᱮ ᱟᱹᱰᱤ ᱟᱭᱢᱟ ᱩᱱᱠᱩ ᱦᱚᱸᱧ ᱟᱹᱭᱩᱨ ᱵᱟᱲᱟ ᱠᱮᱫ ᱠᱚᱣᱟ, ᱡᱚᱛᱚᱧ ᱯᱷᱞᱟᱥ ᱠᱮᱫ ᱠᱚᱣᱟ᱾ ᱛᱟᱭᱚᱢ ᱛᱮ ᱞᱟᱥᱴ ᱯᱚᱡᱤᱥᱚᱱ ᱨᱮᱫᱚ ᱤᱧ ᱫᱚᱠᱚ ᱵᱟᱹᱜᱤᱭᱟᱫᱤᱧᱟ᱾ ᱪᱮᱫ ᱠᱚᱪᱚ, ᱪᱮᱫ ᱠᱚ ᱟᱹᱲᱤᱥᱮᱱᱟ, ᱪᱮᱫ ᱠᱚ ᱵᱟᱠᱚ ᱟᱹᱲᱤᱥᱮᱱᱟ, ᱚᱱᱟ ᱫᱚ ᱚᱦᱚᱧ ᱞᱟᱹᱭ ᱠᱮ ᱠᱟᱱᱟ᱾ ᱠᱤᱱᱛᱩ ᱢᱤᱫᱴᱟᱝ ᱢᱮᱱᱟᱜᱼᱟ, ᱟᱫᱚ ᱚᱱᱟ ᱛᱟᱞᱟᱨᱮ ᱡᱚᱛᱚ ᱠᱚ ᱵᱟᱹᱜᱤᱭᱟᱫᱤᱧ ᱠᱷᱟᱱ ᱟᱫᱚ ᱪᱮᱫ ᱤᱧ ᱪᱤᱠᱟᱹᱭᱟ? ᱮᱠᱞᱟ ᱛᱮᱢᱟ ᱪᱮᱫ ᱦᱚᱸ ᱵᱟᱭ ᱜᱟᱱᱚᱜᱼᱟ᱾ ᱵᱟᱭ ᱜᱟᱱᱚᱜᱼᱟ᱾ ᱮᱠᱫᱚᱢ ᱮᱠᱞᱟ ᱴᱟᱢᱟᱴᱩᱢᱩᱨ ᱩᱛᱟᱹᱨ ᱱᱟᱹᱧ ᱴᱩᱣᱟᱹᱨ ᱜᱤᱫᱽᱨᱟᱹ ᱞᱮᱠᱟ᱾ ᱮᱱᱠᱷᱟᱱ ᱟᱫᱚ ᱪᱮᱫ ᱮᱢ ᱢᱮᱱᱟ, ᱪᱚᱞᱚ ᱵᱟᱹᱜᱤᱭᱟᱫᱤᱧ ᱠᱷᱟᱱ ᱠᱚ ᱠᱤᱪᱷᱩ ᱫᱤᱱ ᱤᱱᱠᱟᱹ ᱴᱟᱠ ᱴᱩᱠ ᱦᱟᱱᱛᱮ ᱱᱟᱛᱮ ᱯᱨᱳᱜᱨᱟᱢ ᱠᱚᱧ ᱠᱚᱨᱟᱣ ᱵᱟᱲᱟᱭᱮᱫ ᱜᱮ ᱛᱟᱦᱮᱱᱟ, ᱵᱟᱝ ᱢᱮᱱᱛᱮ ᱫᱚ ᱵᱟᱝ ᱜᱮ᱾ ᱞᱟᱥᱴ 2018 ᱚᱱᱟ ᱫᱤᱱ ᱞᱟᱥᱴ ᱠᱮᱜᱼᱟ᱾ ᱟᱨ ᱛᱟᱭᱚᱢ ᱫᱚ ᱚᱠᱚᱭ ᱦᱚᱸ ᱵᱟᱠᱚ ᱜᱚᱲᱚ ᱟᱹᱫᱤᱧ ᱛᱮ ᱮᱠᱞᱟ ᱯᱨᱳᱜᱨᱟᱢ ᱦᱚᱸ ᱵᱟᱭ ᱦᱩᱭᱩᱜ ᱠᱟᱱ ᱛᱟᱦᱮᱸᱫ ᱛᱤᱧ᱾ ᱟᱨ ᱛᱟᱨᱯᱚᱨᱮ ᱤᱧ ᱫᱩᱧ ᱪᱟᱞᱟᱣ ᱮᱱᱟ ᱠᱟᱹᱢᱤ ᱫᱤᱥᱚᱢ ᱛᱮ᱾ ᱠᱟᱹᱢᱤ ᱫᱤᱥᱚᱢ᱾ ᱨᱮᱸᱜᱮᱡ ᱡᱟᱞᱟ ᱪᱤᱠᱟᱹᱭᱟᱢ, ᱜᱤᱫᱽᱨᱟᱹ ᱛᱤᱧ ᱦᱩᱰᱤᱧ ᱜᱮ ᱛᱟᱦᱮᱸᱜ ᱟᱭ ᱩᱱ ᱥᱚᱢᱚᱭ᱾ ᱟᱫᱚ ᱟᱨ ᱚᱲᱟᱜ ᱨᱮᱱᱟᱜ ᱦᱚᱸ ᱯᱨᱚᱵᱞᱮᱢ ᱟᱹᱰᱤ ᱜᱟᱱ ᱛᱟᱦᱮᱸᱭᱮᱱ ᱛᱤᱧᱟ᱾ ᱵᱚᱭᱦᱟ ᱠᱚᱞᱮ ᱦᱟᱹᱯᱟᱹᱴᱤᱧ ᱮᱱᱟ, ᱵᱷᱤᱱᱟᱹᱭᱮᱱᱟᱞᱮ, ᱦᱟᱥᱟ ᱢᱟᱹᱴᱤ ᱚᱲᱟᱜ ᱫᱩᱣᱟᱹᱨ ᱡᱚᱛᱚᱱᱟᱜ ᱵᱷᱤᱱᱟᱹᱭᱮᱱᱟ᱾ ᱟᱪᱪᱷᱟ, ᱟᱢ ᱨᱮᱱ ᱥᱚᱢᱚᱭ ᱥᱟᱢᱚᱭᱤᱠ ᱥᱮ ᱟᱢᱟᱜ ᱵᱤᱫᱟᱹᱞ ᱨᱮᱱ ᱥᱮᱨᱮᱧ ᱟᱨ ᱢᱤᱫ ᱵᱟᱨᱭᱟ ᱜᱟᱹᱠᱷᱩᱲᱟ ᱠᱚ ᱚᱠᱚᱭ ᱠᱚᱠᱚ ᱛᱟᱦᱮᱸ ᱠᱟᱱᱟ? ᱜᱟᱹᱠᱷᱩᱲᱤᱭᱟᱹ ᱠᱚᱫᱚ ᱟᱹᱰᱤ ᱟᱭᱢᱟ ᱠᱚ ᱛᱟᱦᱮᱸ ᱠᱟᱱᱟ᱾ ᱟᱹᱰᱤ ᱟᱭᱢᱟ ᱱᱚᱣᱟ ᱫᱷᱟᱹᱨᱛᱤ ᱯᱩᱨᱤ ᱠᱷᱚᱱ ᱠᱚ ᱥᱟᱦᱟ ᱟᱠᱟᱱᱟ᱾ ᱟᱹᱰᱤ ᱟᱭᱢᱟ ᱱᱤᱛᱚᱝ ᱯᱨᱮᱡᱮᱱᱴ᱾ ᱢᱤᱫ ᱵᱟᱨᱭᱟ ᱧᱩᱛᱩᱢ ᱠᱚ ᱩᱱᱠᱩᱣᱟᱜ ᱫᱤᱥᱟᱹ ᱢᱤᱫ ᱵᱟᱨᱭᱟ ᱧᱩᱛᱩᱢ ᱠᱚᱫᱚ ᱵᱟᱝ, ᱤᱧᱟᱹᱜ ᱵᱮᱱᱟᱨ ᱨᱮᱠᱚ ᱛᱟᱦᱮᱸ ᱠᱟᱱᱟ᱾ ᱢᱟᱥᱟᱝ ᱦᱟᱸᱥᱫᱟ ᱮᱢᱟᱱ, ᱩᱱᱤ ᱫᱚ ᱵᱚᱸᱜᱟ ᱛᱟᱞᱟ ᱟᱠᱟᱱ, ᱩᱱᱤ ᱫᱚ ᱯᱟᱴ ᱪᱮᱞᱟᱭ ᱞᱮᱠᱟᱭ ᱛᱟᱦᱮᱸ ᱠᱟᱱᱟ᱾ ᱟᱲᱟᱝ ᱛᱮ ᱥᱮ ᱜᱚᱜᱚ ᱦᱚᱲᱟᱜ, ᱠᱩᱲᱤ ᱠᱚᱣᱟᱜ ᱟᱲᱟᱝ ᱛᱮ ᱠᱚ ᱥᱮᱨᱮᱧᱮᱫ ᱛᱟᱦᱮᱸᱫ, ᱟᱢ ᱜᱮᱢ ᱥᱮᱨᱮᱧᱮᱫ ᱛᱟᱦᱮᱸᱫ ᱥᱮ ᱚᱠᱚᱭ ᱠᱚ ᱥᱮᱨᱮᱧᱮᱫ? ᱤᱧ ᱜᱮ, ᱤᱧ ᱫᱚ ᱯᱩᱭᱞᱩ ᱫᱚ ᱤᱧ ᱜᱤᱧ ᱥᱮᱨᱮᱧᱮᱫ ᱛᱟᱦᱮᱸᱫ᱾ ᱫᱚ ᱯᱩᱭᱞᱩ ᱫᱚ ᱪᱤᱞᱤ ᱦᱚᱸ ᱵᱟᱠᱚ ᱛᱟᱦᱮᱸ ᱠᱟᱱ ᱛᱟᱦᱮᱸᱫ᱾ ᱦᱮᱸ, ᱦᱮᱸ᱾ ᱠᱚᱲᱟ ᱟᱲᱟᱝ ᱦᱚᱸᱧ ᱥᱮᱨᱮᱧᱟ ᱟᱨ ᱜᱚᱜᱚ ᱟᱲᱟᱝ ᱛᱮᱦᱚᱸᱧ ᱥᱮᱨᱮᱧᱟ᱾ ᱟᱵᱚᱨᱮᱱ ᱠᱩᱲᱤ ᱜᱤᱫᱽᱨᱟᱹ ᱩᱱ ᱥᱚᱢᱚᱭ ᱫᱚ ᱩᱱᱟᱹᱜ ᱤᱭᱟᱹ ᱫᱚ ᱵᱟᱠᱚ ᱛᱟᱦᱮᱸ ᱠᱟᱱ ᱫᱚ, ᱫᱚᱢᱮ ᱠᱚ ᱞᱟᱡᱟᱜ ᱛᱟᱦᱮᱸᱫ ᱛᱚ᱾ ᱟᱪᱪᱷᱟ᱾ ᱚᱠᱟᱨᱮ ᱥᱴᱮᱡ ᱨᱮᱠᱚ ᱥᱮᱨᱮᱧᱟ, ᱢᱟᱥᱮ ᱥᱠᱩᱞ ᱠᱚᱞᱮᱡᱽ ᱨᱮᱠᱚ ᱥᱮᱨᱮᱧ ᱛᱟᱦᱮᱸ ᱫᱚ, ᱚᱠᱟ ᱨᱮᱦᱚᱸ ᱵᱟᱝᱟ᱾ ᱚᱠᱟ ᱨᱮᱦᱚᱸ ᱵᱟᱝᱟ᱾ ᱤᱧ ᱜᱮ ᱯᱩᱭᱞᱩ ᱩᱱᱠᱩ ᱜᱮ ᱚᱨ ᱟᱹᱜᱩ ᱠᱟᱛᱮ ᱚᱱᱟ ᱢᱤᱫᱴᱮᱱ ᱵᱮᱱᱟᱨ ᱞᱮ ᱵᱮᱱᱟᱣ ᱠᱮᱜᱼᱟ, ᱡᱚᱛᱚ ᱦᱚᱲ ᱚᱱᱟ ᱥᱤᱠᱷᱱᱟᱹᱛ ᱤᱧ ᱮᱢᱟᱫ ᱠᱚᱣᱟ᱾ ᱥᱤᱠᱷᱱᱟᱹᱛ ᱮᱢ ᱠᱟᱛᱮ ᱡᱚᱛᱚ ᱦᱚᱲ ᱱᱤᱛᱚᱝ ᱫᱚ ᱟᱹᱰᱤ ᱟᱭᱢᱟ ᱠᱚ ᱥᱮᱨᱮᱧ ᱡᱚᱝ ᱠᱟᱱᱟ᱾ ᱟᱫᱚ ᱚᱱᱟ ᱠᱩᱲᱤ ᱠᱚᱣᱟᱜ ᱟᱲᱟᱝ ᱛᱮᱫᱚ ᱟᱢ ᱫᱚ ᱚᱠᱟ ᱞᱮᱠᱟᱛᱮ, ᱪᱤᱠᱟ ᱠᱟᱛᱮᱢ ᱥᱮᱨᱮᱧ ᱫᱟᱲᱮᱭᱟᱜᱼᱟ? ᱱᱚᱣᱟ ᱫᱚ ᱱᱚᱝᱠᱟᱭᱮᱱᱟ, ᱤᱧ ᱜᱤᱫᱽᱨᱟᱹ ᱠᱷᱚᱱᱟᱜ ᱡᱚᱠᱷᱚᱱᱤᱧ ᱥᱟᱫᱷᱚᱱ ᱞᱮᱠᱟ ᱡᱤᱱᱤᱥ ᱦᱩᱭᱩᱜ ᱠᱟᱱᱟ ᱪᱮ, ᱤᱧ ᱟᱭᱳ ᱫᱚ ᱤᱧ ᱞᱮᱠᱟ ᱜᱮ ᱥᱮᱨᱮᱧ ᱛᱟᱦᱮᱸᱱ᱾ ᱟᱪᱪᱷᱟ᱾ ᱤᱧ ᱭᱳ᱾ ᱩᱱᱤ ᱤᱧ ᱭᱳ ᱤᱧ ᱞᱮᱠᱟ ᱜᱮ ᱥᱮᱨᱮᱧᱟᱭ, ᱟᱹᱰᱤ ᱪᱚᱨᱚᱠ ᱵᱟᱦᱟ ᱥᱚᱦᱨᱟᱭ ᱟᱹᱰᱤ ᱪᱚᱨᱚᱠ ᱮ ᱥᱮᱨᱮᱧᱟ᱾ ᱟᱫᱚ ᱩᱱᱤᱭᱟᱜ ᱟᱲᱟᱝ ᱛᱮᱜᱮ ᱤᱧ ᱫᱚ ᱜᱤᱫᱽᱨᱟᱹ ᱠᱷᱚᱱ ᱜᱮ ᱚᱱᱟ ᱫᱚᱧ ᱯᱟᱹᱨᱠᱟᱹᱣ ᱟᱠᱟᱱᱟ ᱡᱮ ᱩᱱᱤᱭᱟᱜ ᱟᱲᱟᱝ ᱛᱮᱜᱮᱧ ᱟᱹᱜᱩ ᱠᱮᱜᱼᱟ ᱤᱧ ᱫᱚ, ᱠᱩᱲᱤ ᱟᱲᱟᱝ ᱛᱮᱫᱚ᱾ ᱟᱫᱚ ᱩᱱᱤᱜᱮ ᱜᱩᱨᱩ ᱞᱮᱠᱟᱭ ᱵᱮᱱᱟᱣᱮᱱ ᱛᱤᱧᱟ᱾ ᱟᱨ ᱩᱱᱤᱭᱟᱜ ᱟᱲᱟᱝ ᱦᱚᱸ ᱤᱧ ᱴᱷᱮᱱ ᱦᱮᱡ ᱮᱱᱟ᱾ ᱟᱨ ᱛᱟᱨᱯᱚᱨᱮ ᱵᱟᱵᱟ ᱟᱲᱟᱝ ᱢᱟ ᱢᱮᱱᱟᱜ ᱟᱠᱟᱫ ᱜᱮᱭᱟ᱾ ᱤᱱᱰᱟᱥᱴᱨᱤ, ᱥᱮᱨᱮᱧ ᱦᱩᱭ ᱪᱚ, ᱥᱤᱱᱮᱢᱟ ᱦᱩᱭ ᱪᱚ, ᱞᱟᱦᱟ ᱛᱮᱫᱚ ᱠᱮᱥᱮᱴ ᱛᱮᱜᱮ ᱵᱮᱥᱤ ᱯᱮ ᱥᱮᱨᱮᱧ ᱵᱟᱲᱟᱭᱮᱫ ᱛᱟᱦᱮᱸᱫ, ᱠᱮᱥᱮᱴ ᱨᱮᱜᱮ ᱵᱚᱱ ᱟᱸᱡᱚᱢ ᱵᱟᱲᱟᱭᱮᱫ ᱛᱟᱦᱮᱸᱫ᱾ ᱥᱤᱱᱮᱢᱟ ᱠᱚ ᱢᱟ ᱩᱱᱟᱹᱜ ᱢᱟ ᱵᱟᱝ ᱛᱟᱦᱮᱸ ᱠᱟᱱᱟ᱾ ᱟᱯᱮᱭᱟᱜ ᱨᱳᱡᱽᱜᱟᱨ ᱠᱚᱫᱚ ᱚᱠᱟ ᱞᱮᱠᱟ? ᱨᱳᱡᱽᱜᱟᱨ ᱫᱚ ᱵᱮᱥ ᱜᱮ ᱦᱩᱭᱩᱜ ᱠᱟᱱ ᱛᱟᱦᱮᱸᱫ ᱱᱚᱣᱟ ᱵᱟᱵᱚᱫ ᱛᱮᱦᱚᱸ᱾ ᱱᱚᱣᱟ ᱦᱚᱸ ᱨᱳᱡᱽᱜᱟᱨ ᱡᱤᱱᱤᱥ ᱠᱟᱱ ᱜᱮᱭᱟ᱾ ᱥᱮᱨᱮᱧ ᱛᱮᱦᱚᱸ ᱟᱹᱥᱩᱞ ᱜᱮᱭᱟ᱾ ᱟᱫᱚ ᱟᱵᱚ ᱡᱟᱦᱟᱸ ᱛᱤᱱᱟᱹᱜ ᱢᱟᱱᱮ ᱤᱧᱟᱹᱜ ᱵᱮᱱᱟᱨ ᱨᱮᱢᱟ ᱤᱧ ᱢᱟ ᱡᱚᱛᱚᱧ ᱯᱮᱢᱮᱱᱴ ᱠᱚᱣᱟ, ᱩᱱ ᱥᱚᱢᱚᱭ 5000 ᱠᱷᱚᱱ ᱪᱮᱛᱟᱱ᱾ ᱴᱷᱤᱠ ᱜᱮᱭᱟ᱾ ᱟᱨ ᱢᱤᱫ ᱫᱤᱱ, ᱦᱳᱭ, ᱚᱱᱠᱟ ᱟᱞᱮ ᱫᱚ ᱢᱤᱫ ᱫᱷᱟᱣ ᱨᱮᱞᱮ ᱥᱮᱱᱚᱜᱼᱟ᱾ ᱠᱚᱢ ᱥᱮ ᱠᱚᱢ ᱦᱚᱭᱛᱳ ᱢᱟᱹᱦᱱᱟᱹ ᱵᱷᱳᱨ ᱞᱟᱹᱜᱤᱫ ᱞᱮ ᱪᱟᱞᱟᱣ ᱞᱮᱱᱟ, ᱪᱮᱱ ᱥᱤᱥᱴᱮᱢ ᱞᱮ ᱯᱨᱳᱜᱨᱟᱢ ᱛᱟᱦᱮᱸᱫ᱾ ᱪᱮᱱ ᱥᱤᱥᱴᱮᱢ ᱯᱨᱳᱜᱨᱟᱢ ᱠᱟᱛᱮ ᱛᱮᱦᱮᱧ ᱱᱚᱰᱮ ᱯᱷᱟᱞᱟᱱᱟ ᱡᱟᱭᱜᱟ ᱫᱩᱨᱜᱟᱯᱩᱨ ᱨᱮ, ᱜᱟᱯᱟ ᱟᱥᱟᱱᱥᱳᱞ ᱨᱮ ᱢᱮᱱᱟᱜᱼᱟ, ᱢᱮᱭᱟᱝ ᱵᱤᱨᱵᱷᱩᱢ ᱨᱮ ᱢᱮᱱᱟᱜ ᱟᱠᱟᱫᱼᱟ᱾ ᱚᱱᱠᱟ ᱚᱱᱠᱟᱛᱮ ᱜᱟᱯᱟ ᱦᱟᱱᱛᱮ ᱵᱚᱨᱫᱷᱚᱢᱟᱱ ᱥᱮᱫ ᱨᱮ ᱢᱮᱱᱟᱜᱼᱟ᱾ ᱦᱮᱸ, ᱚᱱᱮ ᱚᱱᱠᱟ ᱪᱮᱱ ᱥᱤᱥᱴᱮᱢ ᱞᱟᱦᱟ ᱨᱮᱱᱟᱜ ᱥᱮᱨᱮᱧ ᱠᱚ ᱢᱩᱫᱽᱨᱮ ᱪᱮᱫ ᱰᱤᱯᱷᱟᱨᱮᱱᱥ ᱮᱢ ᱧᱟᱢᱮᱜᱼᱟ? ᱟᱹᱰᱤ ᱜᱟᱱ ᱰᱤᱯᱷᱟᱨᱮᱱᱥ ᱟᱠᱟᱱᱟ᱾ ᱪᱮᱫᱟᱜ ᱥᱚᱢᱟᱡᱽ ᱵᱟᱹᱜᱤ ᱠᱟᱛᱮ ᱫᱚ ᱟᱞᱮ ᱫᱚ ᱵᱟᱝᱞᱮ ᱪᱟᱞᱟᱣ ᱞᱮᱱ ᱛᱟᱦᱮᱸ ᱫᱚ᱾ ᱟᱪᱪᱷᱟ᱾ ᱡᱮ ᱟᱹᱛᱷᱟᱹᱣᱲᱤ ᱵᱟᱛᱚᱲᱟᱜ ᱠᱚ ᱡᱟᱦᱟᱱᱟᱜ ᱚᱱᱠᱟᱱ ᱥᱮᱨᱮᱧ ᱵᱟᱝᱞᱮ ᱠᱚᱨᱟᱣ ᱞᱮᱫ ᱛᱟᱦᱮᱸ ᱫᱚ᱾ ᱟᱨ ᱱᱤᱛᱚᱝ ᱱᱚᱣᱟ ᱤᱭᱟᱹ ᱨᱮ ᱦᱩᱭᱩᱜ ᱠᱟᱱᱟ, ᱱᱚᱣᱟ ᱡᱮᱱᱟᱨᱮᱥᱚᱱ ᱨᱮ ᱟᱹᱰᱤ ᱵᱟᱛᱚᱲ ᱵᱟᱛᱚᱲ ᱡᱤᱱᱤᱥᱴᱟᱜ ᱠᱚ ᱥᱮᱨᱮᱧᱮᱜᱼᱟ᱾ ᱪᱮᱫᱟᱜ ᱠᱤ ᱟᱢ ᱫᱚ ᱯᱷᱮᱢᱤᱞᱤ ᱥᱚᱦᱚ ᱫᱚ ᱚᱱᱟ ᱡᱤᱱᱤᱥᱴᱟᱜ ᱫᱚ ᱵᱟᱢ ᱟᱸᱡᱚᱢ ᱫᱟᱲᱮᱭᱟᱜᱼᱟ᱾ ᱪᱮ ᱵᱟᱝᱜᱮ? ᱟᱨ ᱟᱞᱮᱭᱟᱜ ᱡᱟᱦᱟᱸ ᱥᱮᱨᱮᱧ ᱢᱮᱱᱟᱜ ᱟᱠᱟᱫᱼᱟ, ᱚᱱᱟ ᱫᱚ ᱦᱳᱭ, ᱟᱹᱛᱩ ᱫᱤᱥᱚᱢ ᱠᱷᱚᱱ, ᱵᱩᱨᱩ ᱵᱷᱤᱛᱨᱤ ᱠᱷᱚᱱᱟᱜ, ᱡᱷᱟᱨᱱᱟ ᱠᱷᱚᱱᱟᱜ, ᱜᱟᱰᱟ ᱠᱷᱚᱱᱟᱜ ᱟᱹᱰᱤ ᱪᱮᱦᱨᱟ ᱚᱱᱠᱟ ᱜᱟᱵᱟᱱ ᱜᱟᱞᱟᱝ ᱟᱠᱟᱱ ᱞᱮᱠᱟᱱ ᱥᱮᱨᱮᱧ ᱞᱮ ᱥᱮᱨᱮᱧ ᱛᱟᱦᱮᱸᱫ, ᱡᱮ ᱡᱚᱛᱚ ᱦᱟᱲᱟᱢ ᱵᱩᱰᱷᱤ ᱪᱮ ᱵᱟᱝ ᱯᱩᱨᱟᱹ ᱯᱷᱮᱢᱤᱞᱤ ᱡᱟᱠ ᱢᱤᱫ ᱴᱷᱮᱱ ᱫᱩᱲᱩᱵ ᱠᱟᱛᱮ ᱠᱚ ᱟᱸᱡᱚᱢ ᱢᱤᱫ ᱫᱟᱲᱮᱭᱟᱜᱼᱟ᱾ ᱟᱨ ᱱᱮᱛᱟᱨᱟᱜ ᱥᱮᱨᱮᱧ ᱫᱚ ᱚᱱᱠᱟᱜ ᱠᱟᱱᱟ ᱡᱮ ᱱᱤᱛᱚᱝ ᱫᱚ ᱮᱠᱫᱚᱢ ᱱᱤᱭᱩ ᱡᱮᱱᱟᱨᱮᱥᱚᱱ ᱨᱮᱫᱚ ᱚᱱᱠᱟᱱ ᱚᱱᱠᱟᱱ ᱵᱟᱛᱚᱲ ᱵᱟᱛᱚᱲ ᱥᱮᱨᱮᱧ ᱠᱚ ᱩᱰᱩᱠ ᱟᱠᱟᱫᱼᱟ ᱡᱮ ᱟᱢ ᱫᱚ ᱯᱷᱮᱢᱤᱞᱤ ᱥᱚᱢᱟᱡᱽ ᱨᱮ ᱟᱯᱮ ᱦᱚᱸᱯᱮ ᱠᱚᱢᱯᱞᱮᱱᱮᱜᱼᱟ ᱥᱮ ᱵᱟᱝ ᱛᱟᱦᱞᱮ? ᱮᱱᱠᱷᱟᱱ ᱫᱚ ᱟᱨ ᱢᱟᱱᱮ ᱢᱚᱱᱮ ᱨᱮᱫᱚ ᱦᱤᱡᱩᱜ ᱠᱟᱱᱟ ᱥᱮ ᱵᱟᱝ? ᱢᱚᱱᱮ ᱨᱮᱢᱟ ᱠᱚᱢᱯᱞᱮᱱ ᱚᱱᱟ ᱢᱟ ᱦᱤᱡᱩᱜ ᱠᱟᱱ ᱜᱮᱭᱟ, ᱢᱮᱢᱮᱱ ᱥᱟᱱᱟᱢᱟ, ᱦᱮᱸ᱾ ᱠᱤᱱᱛᱩ ᱜᱚᱲᱚᱣᱟᱢᱟᱭ ᱚᱠᱚᱭ? ᱜᱚᱲᱚᱣᱟᱢᱟᱭ ᱚᱠᱚᱭ? ᱟᱨ ᱩᱱᱤ ᱫᱚ ᱪᱮᱫ ᱮ ᱵᱟᱲᱟᱭᱟ, ᱚᱱᱠᱟ ᱦᱚᱸᱠᱚ ᱢᱮᱱᱮᱜᱼᱟ᱾ ᱦᱮᱸ, ᱦᱮᱸ, ᱦᱮᱸ᱾ ᱩᱱᱤ ᱫᱚ ᱪᱮᱫ ᱦᱚᱸ ᱵᱟᱭ ᱵᱟᱲᱟᱭᱟ᱾ ᱩᱱᱤ ᱫᱚ ᱦᱮᱱ ᱛᱮᱱ ᱯᱨᱚᱠᱟᱨ ᱟᱹᱰᱤ ᱟᱭᱢᱟ ᱠᱚ ᱫᱚᱥ ᱢᱮᱭᱟ ᱠᱚ ᱥᱮ᱾ ᱦᱮᱸ, ᱦᱮᱸ᱾ ᱚᱱᱟ ᱤᱫᱤ ᱠᱟᱛᱮ ᱟᱫᱚ ᱢᱮᱱ ᱦᱚᱸ ᱵᱟᱝ ᱴᱷᱤᱠᱟ, ᱵᱟᱠᱷᱟᱱ ᱠᱟᱹᱡ ᱠᱟᱹᱡ ᱛᱮ ᱱᱮᱭᱟᱣ ᱠᱷᱟᱹᱯᱟᱹᱨᱤᱭᱟᱹ ᱨᱟᱠᱟᱵᱼᱟ, ᱪᱮᱫ ᱠᱚ ᱪᱤᱠᱟᱹᱜᱼᱟ, ᱪᱮᱫ ᱵᱟᱝ ᱪᱤᱠᱟᱹᱜᱼᱟ, ᱠᱳᱱᱳ ᱴᱷᱤᱠᱟᱹᱱ ᱵᱟᱹᱪᱩᱜ ᱟᱹᱱᱤᱡ᱾ ᱥᱟᱶᱛᱟ ᱥᱚᱢᱟᱡᱽ ᱮᱴᱟᱜ ᱮᱱᱠᱷᱟᱱ ᱥᱮᱫ ᱪᱟᱞᱟᱜ ᱚᱱᱟ ᱩᱭᱦᱟᱹᱨ ᱢᱟ ᱩᱭᱦᱟᱹᱨᱚᱜ ᱠᱟᱱ ᱜᱮᱭᱟ ᱡᱮ ᱵᱟᱝᱜᱮ ᱱᱚᱣᱟ ᱫᱚ ᱵᱟᱝ ᱠᱚᱨᱟᱣ ᱩᱪᱤᱛ ᱠᱟᱱᱟ, ᱱᱚᱝᱠᱟ ᱡᱤᱱᱤᱥᱴᱟᱜ ᱫᱚ ᱵᱟᱝ ᱢᱮᱱ ᱟᱵᱚ ᱵᱚᱱ ᱴᱮᱠᱟᱣ ᱫᱟᱨᱟᱢᱟ ᱥᱮ ᱵᱟᱵᱚᱱ ᱴᱮᱠᱟᱣ ᱫᱟᱨᱟᱢᱟ, ᱵᱟᱝᱠᱷᱟᱱ ᱮᱴᱟᱜ ᱥᱮᱫ ᱢᱟ ᱵᱟᱝ ᱪᱟᱞᱟᱜ ᱠᱟᱱᱟ ᱥᱟᱶᱛᱟ ᱥᱚᱢᱟᱡᱽ ᱠᱚ᱾ ᱦᱮᱸ, ᱵᱟᱠᱷᱟᱡ ᱫᱚ ᱱᱚᱣᱟ ᱫᱚ ᱦᱟᱱᱟ ᱫᱚᱝᱜᱮᱲᱮ ᱞᱮᱠᱟᱱ ᱥᱤᱥᱴᱮᱢ ᱡᱟᱦᱟᱸ ᱠᱚ ᱢᱮᱛᱟᱜᱼᱟ ᱥᱤᱝᱨᱟᱹᱭ, ᱧᱤᱫᱟᱹ ᱥᱤᱝᱨᱟᱹᱭ᱾ ᱧᱤᱫᱟᱹ ᱥᱤᱝᱨᱟᱹᱭ ᱫᱚ ᱧᱤᱫᱟᱹ ᱥᱤᱝᱨᱟᱹᱭ ᱞᱮᱠᱟ ᱠᱚ ᱥᱮᱨᱮᱧᱟ᱾ ᱚᱸᱰᱮ ᱫᱚ ᱛᱤᱨᱞᱟᱹᱣᱟᱜ ᱠᱳᱱᱳ ᱤᱭᱟᱹ ᱠᱚᱫᱚ ᱵᱟᱭ ᱛᱟᱦᱮᱱᱟ, ᱥᱩᱫᱷᱩ ᱮᱠᱫᱚᱢ ᱟᱵᱚ ᱵᱟᱵᱟ ᱦᱚᱲ ᱜᱮᱵᱚᱱ ᱛᱟᱦᱮᱱᱟ᱾ ᱚᱱᱠᱟ ᱚᱱᱟ ᱫᱚ ᱢᱮᱱᱟᱜ ᱜᱮᱭᱟ ᱟᱵᱚᱣᱟᱜ ᱥᱟᱶᱛᱟ ᱥᱚᱢᱟᱡᱽ ᱨᱮ᱾ ᱠᱤᱱᱛᱩ ᱱᱚᱜᱼᱚᱭ ᱡᱮ ᱡᱟᱦᱟᱸ ᱞᱮᱠᱟ ᱦᱩᱭᱩᱜ ᱠᱟᱱᱟ, ᱱᱚᱜᱼᱚᱭ ᱛᱤᱨᱞᱟᱹ ᱠᱚ ᱛᱟᱵᱚᱱ, ᱟᱵᱚ ᱠᱚ ᱡᱟᱦᱟᱸ ᱠᱚ ᱡᱚᱛᱚ ᱦᱚᱲ ᱥᱟᱢᱟᱝ ᱨᱮ, ᱥᱚᱢᱟᱡᱽ ᱛᱟᱞᱟᱨᱮ ᱢᱤᱫᱴᱟᱝ ᱵᱮᱥ ᱡᱤᱱᱤᱥ ᱵᱮᱥ ᱞᱮᱠᱟ ᱵᱚᱱ ᱩᱭᱦᱟᱹᱨ ᱛᱤᱭᱳᱜ ᱢᱟ᱾ ᱟᱨ ᱵᱟᱛᱚᱲᱟᱜ ᱠᱚᱫᱚ ᱟᱨᱚ ᱥᱮᱨᱮᱧ ᱠᱚᱢ ᱮᱦᱚᱵᱮᱫ ᱛᱟᱵᱚᱱᱟ ᱥᱮ ᱢᱩᱪᱟᱹᱫ ᱮᱫ ᱛᱟᱵᱚᱱᱟ? ᱵᱟᱝ ᱜᱮ, ᱱᱤᱛᱚᱝ ᱫᱚ ᱟᱨᱦᱚᱸ ᱫᱚᱦᱲᱟ ᱛᱮ᱾ ᱡᱟᱦᱟᱸ ᱤᱧ ᱡᱚᱠᱷᱚᱱᱤᱧ ᱪᱟᱞᱟᱣ ᱞᱮᱱᱟ ᱤᱭᱟᱹ, ᱠᱚᱨᱱᱟᱴᱚᱠᱟ ᱠᱟᱹᱢᱤ ᱞᱟᱹᱜᱤᱫ ᱛᱮ, ᱤᱧ ᱢᱟ ᱮᱠᱞᱟ ᱠᱚ ᱵᱟᱹᱜᱤᱭᱟᱫᱤᱧ ᱛᱟᱦᱮᱸᱫ ᱥᱮ᱾ ᱦᱳᱭ, ᱰᱮᱞᱤ ᱞᱮᱵᱟᱨ᱾ ᱮᱱᱠᱷᱟᱱ ᱫᱚ ᱟᱫᱚ ᱱᱟᱹᱠᱤᱱ ᱜᱚᱢᱠᱮ ᱛᱟᱹᱠᱤᱱ ᱢᱮᱱᱟᱜ ᱠᱤᱱᱟ, ᱥᱟᱦᱟᱨᱟ ᱥᱚᱢᱟᱡᱽ ᱨᱤᱱᱤᱡ ᱯᱚᱛᱨᱚᱠᱟᱨ, ᱟᱨ ᱛᱟᱯᱚᱨᱮ ᱵᱷᱟᱨᱚᱛ ᱢᱚᱦᱟᱨᱟᱡᱽ ᱟᱨ ᱯᱞᱟᱥ ᱱᱟᱭ ᱞᱟᱹᱠᱷᱟᱹᱭᱰᱤ ᱨᱤᱱᱤᱡ ᱢᱟᱹᱡᱷᱤ ᱫᱟᱫᱟ, ᱡᱟᱦᱟᱸᱭ ᱠᱟᱹᱱᱦᱩᱨᱟᱢ ᱴᱩᱰᱩ ᱢᱮᱱᱛᱮ ᱠᱚ ᱢᱮᱛᱟᱭᱟ᱾ ᱱᱩᱠᱤᱱ ᱜᱮ ᱠᱩᱨᱩᱢᱩᱴᱩ ᱛᱮ ᱟᱹᱞᱤᱧ ᱠᱤᱱ ᱯᱟᱸᱡᱟ ᱧᱟᱢ ᱠᱮᱫ ᱞᱤᱧᱟ᱾ ᱯᱟᱸᱡᱟ ᱧᱟᱢ ᱠᱟᱛᱮ ᱱᱤᱛᱚᱝ ᱱᱟᱣᱟ ᱦᱚᱭ ᱡᱤᱱᱫᱮᱜᱤ ᱠᱤᱱ ᱮᱢᱟᱦᱟᱫ ᱞᱤᱧᱟ᱾ ᱧᱟᱢ ᱠᱮᱫ ᱞᱤᱧᱟ ᱠᱤᱱ᱾ ᱛᱤᱱᱟᱹᱜ ᱫᱤᱱ ᱢᱟᱲᱟᱝ ᱚᱱᱟ ᱟᱨ ᱠᱚᱨᱱᱟᱴᱚᱠ ᱨᱮᱜᱮ ᱵᱟᱝ ᱛᱤᱱᱟᱹᱜ ᱫᱤᱱ ᱛᱟᱦᱮᱸ ᱦᱩᱭ ᱞᱮᱱᱟ? ᱠᱚᱨᱱᱟᱴᱚᱠ ᱫᱚ ᱢᱤᱫ ᱥᱮᱨᱢᱟ ᱞᱮᱠᱟ ᱛᱟᱦᱮᱸ ᱦᱩᱭ ᱞᱮᱱ ᱛᱟᱦᱮᱸᱫ᱾ ᱟᱹᱰᱤ ᱟᱨ ᱦᱟᱱᱛᱮ ᱱᱟᱛᱮ ᱠᱟᱹᱢᱤ ᱵᱟᱲᱟ ᱦᱩᱭᱩᱜ ᱠᱟᱱᱟ ᱱᱚᱣᱟ ᱟᱞᱮ ᱢᱚᱥᱟᱵᱚᱱᱤ ᱠᱚᱨᱮ ᱦᱚᱸ᱾ ᱱᱚᱣᱟ PHD ᱠᱷᱚᱱᱟᱜ ᱢᱤᱫᱴᱟᱝ ᱯᱷᱟᱭᱱᱮᱱᱥ ᱤᱭᱟᱹ ᱦᱩᱭ ᱟᱠᱟᱱᱟ, ᱫᱟᱜ ᱴᱟᱝᱠᱤ, ᱫᱟᱜ ᱴᱟᱝᱠᱤ ᱚᱱᱟ ᱠᱚᱨᱮ ᱠᱟᱹᱢᱤ ᱦᱩᱭ ᱟᱠᱟᱱᱟ, ᱟᱞᱮ ᱴᱷᱮᱱ ᱜᱮ ᱵᱮᱱᱟᱣ ᱟᱠᱟᱱᱟ᱾ ᱚᱸᱰᱮ ᱠᱷᱚᱱᱟᱜ ᱤᱭᱟᱹ ᱵᱟᱹᱜᱤ ᱠᱟᱛᱮ ᱦᱟᱱᱛᱮ ᱠᱚᱨᱱᱟᱴᱚᱠ ᱪᱟᱞᱟᱣ ᱦᱩᱭ ᱞᱮᱱ ᱛᱟᱦᱮᱸᱫ᱾ ᱧᱟᱢ ᱠᱟᱛᱮ 31st August 2023, August ᱢᱟᱹᱦᱱᱟᱹ ᱨᱮ ᱪᱟᱞᱟᱣ ᱮᱱᱟᱞᱮ ᱟᱞᱮ ᱫᱚ ᱫᱤᱞᱞᱤ᱾ ᱟᱪᱪᱷᱟ᱾ ᱚᱸᱰᱮ ᱫᱤᱞᱞᱤ ᱡᱟᱦᱟᱸᱭ ᱜᱷᱟᱴᱥᱤᱞᱟᱹ ᱯᱤᱠᱪᱟᱨ ᱯᱷᱟᱭᱱᱮᱱᱥᱟᱨ ᱢᱮᱱᱛᱮ ᱢᱤᱫᱴᱟᱝ ᱢᱮᱱᱟᱭ ᱛᱟᱵᱚᱣᱟ ᱫᱤᱞᱞᱤ ᱨᱮᱜᱮ, ᱥᱚᱱᱛᱳᱥ ᱠᱩᱢᱟᱨ ᱥᱟᱨᱟᱥ, ᱯᱤᱥ ᱢᱮᱠᱟᱨ ᱤᱭᱟᱹ ᱢᱮᱜᱟᱡᱤᱱ ᱨᱤᱱᱤᱡ, ᱠᱨᱟᱭᱤᱢ ᱵᱨᱟᱧᱪ ᱨᱤᱱᱤᱡ ᱢᱮᱜᱟᱡᱤᱱ ᱳᱱᱟᱨᱥ ᱠᱟᱱᱟᱭ, ᱢᱤᱥᱴᱟᱨ ᱥᱚᱱᱛᱳᱥ ᱠᱩᱢᱟᱨ ᱥᱟᱨᱚᱥ ᱟᱨ ᱢᱚᱫᱷᱩ ᱡᱤ᱾ ᱱᱩᱠᱤᱱ ᱫᱤᱭᱮ ᱜᱮ ᱯᱷᱟᱭᱱᱮᱱᱥ ᱠᱤᱫᱤᱧᱟ ᱠᱤᱱ, ᱱᱩᱠᱤᱱᱟᱜ ᱡᱳᱜᱟᱡᱳᱜᱽ ᱛᱮᱜᱮ ᱱᱩᱭ ᱢᱟᱦᱟᱨᱟᱡᱽ ᱵᱷᱟᱹᱭ ᱟᱨ ᱠᱟᱹᱱᱦᱩᱨᱟᱢ ᱫᱟᱫᱟᱣᱟᱜ ᱡᱳᱜᱟᱡᱳᱜᱽ ᱛᱮᱜᱮ ᱦᱟᱸᱰᱮ ᱠᱤᱱ ᱚᱱᱞᱟᱭᱤᱱ ᱟᱹᱫᱤᱧᱟ ᱡᱮ ᱵᱟᱝ ᱱᱚᱰᱮ ᱵᱚᱱ ᱪᱟᱞᱟᱣ ᱠᱟᱛᱮ ᱚᱸᱰᱮ ᱩᱱᱠᱤᱱ ᱠᱤᱱ ᱜᱟᱞᱢᱟᱨᱟᱣ ᱟᱫᱮᱭᱟ ᱥᱚᱱᱛᱳᱥ ᱠᱩᱢᱟᱨ ᱡᱤ ᱠᱮ᱾ ᱟᱨ ᱛᱟᱨᱯᱚᱨᱮ ᱛᱚᱵᱮ ᱮᱱᱟᱝ 31st last ᱢᱟᱹᱦᱱᱟᱹ ᱨᱮ ᱞᱮ ᱪᱟᱞᱟᱣ ᱟᱠᱟᱱᱟ, ᱟᱜᱚᱥᱴ 2023᱾ ᱟᱪᱪᱷᱟ, ᱟᱪᱪᱷᱟ᱾ ᱟᱨ ᱚᱸᱰᱮ ᱠᱷᱚᱱ ᱯᱩᱭᱞᱩ ᱚᱱᱮ ᱨᱮᱠᱚᱨᱰᱤᱝ ᱠᱮᱜᱼᱟ ᱞᱮ, ᱵᱷᱟᱭᱨᱟᱞ ᱮᱱᱟ, ᱢᱤᱣᱡᱤᱠ ᱠᱚᱢᱯᱳᱡᱽ ᱦᱩᱭᱮᱱ ᱛᱮ ᱱᱚᱣᱟ ᱠᱚᱫᱚ ᱫᱤᱞᱞᱤ ᱨᱮᱜᱮ, ᱯᱷᱤᱞᱢ ᱥᱤᱴᱤ᱾ ᱚᱸᱰᱮ ᱫᱚ ᱪᱮᱫ ᱠᱚᱯᱮ ᱨᱮᱠᱚᱨᱰᱤᱝ ᱠᱮᱫᱟ? ᱟᱵᱚ ᱥᱟᱱᱛᱟᱲ ᱥᱮᱨᱮᱧ ᱜᱮ ᱥᱮ ᱦᱮᱸ, ᱥᱟᱱᱛᱟᱲ ᱥᱮᱨᱮᱧ ᱜᱮ, ᱥᱟᱱᱛᱟᱲ ᱥᱮᱨᱮᱧ, ᱟᱵᱚ ᱥᱚᱢᱟᱡᱽ ᱨᱮᱱᱟᱜ ᱵᱷᱤᱛᱤᱨ ᱨᱮᱜᱮ᱾ ᱟᱵᱚ ᱥᱚᱢᱟᱡᱽ ᱨᱮᱱᱟᱜ᱾ ᱚᱱᱮ ᱯᱩᱭᱞᱩ ᱥᱮᱨᱮᱧ ᱤᱧ ᱚᱸᱰᱮ ᱫᱚᱧ ᱱᱤᱛᱚᱝᱟᱜ ᱫᱚ, ᱫᱚ ᱨᱮᱫᱚ 23 ᱨᱮᱱᱟᱜ ᱟᱜᱚᱥᱴ᱾ ᱚᱱᱟ ᱫᱚ ᱛᱚᱧ ᱵᱷᱟᱭᱨᱟᱞ ᱮᱱᱟ ᱤᱭᱟᱹ, ᱪᱟᱸᱫᱚ ᱦᱟᱹᱥᱩᱨ ᱦᱮᱸᱫᱮ ᱨᱤᱢᱤᱞ ᱨᱟᱠᱟᱵ ᱫᱚᱨ ᱛᱮ, ᱡᱷᱤᱯᱤᱨ ᱡᱷᱤᱯᱤᱨ ᱫᱟᱜᱟᱭ ᱟᱥᱟᱲ ᱥᱟᱱᱛᱮ᱾ ᱟᱪᱪᱷᱟ, ᱟᱪᱪᱷᱟ, ᱟᱪᱪᱷᱟ᱾ ᱱᱤᱛᱚᱝ ᱫᱚ ᱡᱚᱛᱚ ᱦᱚᱲ ᱢᱳᱵᱟᱭᱤᱞ ᱠᱚᱨᱮ ᱵᱚᱱ ᱧᱮᱞ ᱵᱟᱲᱟᱭᱮᱫ ᱜᱮᱭᱟ᱾ ᱟᱫᱚ ᱟᱨ ᱤᱧᱟᱹᱜ ᱪᱮᱱᱮᱞ ᱫᱚ ᱦᱩᱭᱩᱜ ᱠᱟᱱᱟ ᱥᱩᱨ ᱥᱟᱱᱛᱷᱟᱞᱤ ᱟᱨ ᱫᱤᱞᱞᱤ᱾ ᱡᱟᱦᱟᱸ ᱠᱚ ᱵᱟᱹᱲᱤᱡ ᱯᱮ ᱥᱮᱨᱮᱧᱮᱫ ᱛᱟᱵᱚᱱᱟ, ᱵᱟᱹᱲᱤᱡ ᱵᱟᱹᱲᱤᱡ, ᱩᱱᱠᱩ ᱦᱚᱸ ᱠᱟᱹᱴᱤᱡ ᱩᱭᱦᱟᱹᱨ ᱵᱷᱟᱵᱽᱱᱟ, ᱵᱷᱟᱹᱵᱤᱛᱚᱜ ᱛᱟᱵᱚᱱ ᱯᱮ ᱡᱮ ᱟᱵᱚ ᱥᱟᱶᱛᱟ ᱥᱚᱢᱟᱡᱽ ᱨᱮ ᱟᱵᱚ ᱪᱮᱫ ᱵᱚᱱ ᱮᱢ ᱮᱫᱟ᱾ ᱟᱵᱚᱣᱟᱜ ᱡᱚᱛᱚ ᱦᱚᱲᱟᱜ ᱥᱟᱶᱛᱟ ᱡᱮᱢᱚᱱ ᱟᱵᱚ ᱮᱢᱟ ᱵᱚᱱ ᱠᱟᱱᱟ, ᱚᱱᱠᱟᱜᱮ ᱟᱵᱚ ᱦᱚᱸ ᱥᱟᱶᱛᱟ ᱨᱮ ᱮᱢ ᱫᱚᱨᱠᱟᱨ ᱠᱟᱱᱟ᱾ ᱟᱵᱚ ᱯᱮ ᱵᱮᱠ ᱴᱩ ᱥᱳᱥᱟᱭᱴᱤ, ᱱᱚᱣᱟ ᱥᱮᱬᱟ ᱞᱟᱹᱠᱛᱤ ᱠᱟᱱ ᱛᱟᱵᱚᱱᱟ᱾ ᱢᱟ ᱮᱱᱠᱷᱟᱱ ᱥᱟᱱᱟᱢ ᱠᱚ ᱱᱤᱛ ᱞᱮᱠᱟ ᱫᱚ ᱡᱚᱦᱟᱨ ᱜᱮ᱾ ᱡᱚᱦᱟᱨ ᱜᱮ ᱛᱚᱵᱮ᱾